ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱟᱨ ᱤᱧ ᱢᱤᱫ ᱡᱟᱭᱜᱟ ᱨᱮᱧ ᱦᱮᱡ ᱟᱠᱟᱱᱟ ᱟᱨ ᱱᱚᱰᱮ ᱟᱭᱢᱟ ᱠᱚᱲᱟ ᱠᱚᱠᱚ ᱫᱩᱲᱩᱵ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱚᱴᱚᱨ ᱥᱟᱭᱠᱮᱞ ᱠᱚ ᱢᱮᱱᱟᱜᱼᱟ ᱟᱨ ᱥᱟᱶᱛᱮ ᱱᱚᱛᱮ ᱨᱮᱠᱚ ᱫᱩᱲᱩᱵ ᱠᱟᱱᱟ ᱠᱚᱲᱟ᱾ ᱟᱫᱚ ᱱᱚᱰᱮ ᱪᱮᱫ ᱞᱟᱹᱜᱤᱫ ᱠᱚ ᱫᱩᱲᱩᱵ ᱠᱟᱱᱟ, ᱪᱮᱫ ᱠᱚ ᱜᱚᱴᱟ ᱠᱮᱫᱟ, ᱚᱱᱟᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ᱾ ᱟᱨ ᱱᱚᱛᱮ ᱨᱮ ᱩᱱᱠᱩ ᱠᱩᱞᱤ ᱨᱮᱭᱟᱜ ᱤᱧ ᱠᱩᱨᱩᱢᱩᱴᱩᱭᱟ᱾ ᱟᱪᱪᱷᱟ, ᱦᱚᱸᱜᱼᱚᱭ ᱡᱮ ᱱᱚᱰᱮ ᱯᱮ ᱫᱩᱲᱩᱵ ᱠᱟᱱᱟ, ᱪᱮᱫ ᱯᱮ ᱜᱷᱚᱴᱚᱱᱟ ᱠᱮᱫᱟ, ᱪᱮᱫ ᱯᱮ ᱜᱟᱞᱢᱟᱨᱟᱣ ᱠᱮᱫᱟ? ᱱᱤᱭᱟᱹ ᱦᱚᱸᱜᱼᱚᱭ ᱠᱟᱞᱮ ᱫᱩᱲᱩᱵ ᱵᱟᱲᱟ ᱟᱠᱟᱱ ᱟᱭᱢᱟ ᱦᱚᱲ ᱜᱮ᱾ ᱦᱮᱸ᱾ ᱟᱫᱚ ᱫᱩᱲᱩᱵ ᱨᱮᱫᱚ ᱱᱚᱣᱟ ᱞᱮ ᱜᱟᱯᱟᱞ ᱢᱟᱨᱟᱣ ᱠᱮᱫᱟ ᱞᱚᱵᱤᱱ ᱫᱟ ᱡᱤᱛᱠᱟᱹᱨᱤ ᱧᱩᱛᱩᱢ ᱛᱮ᱾ ᱦᱮᱸ᱾ ᱩᱱᱤ ᱚᱠᱟ ᱫᱚ ᱱᱤᱨᱫᱚᱞᱤᱭᱟᱹ ᱠᱷᱚᱱ ᱛᱤᱸᱜᱩ ᱟᱠᱟᱱ, ᱩᱱᱤ ᱵᱷᱟᱨᱤ ᱵᱷᱳᱴ ᱛᱮ ᱡᱤᱛᱟᱹᱣ ᱦᱩᱭᱩᱜᱼᱟ᱾ ᱟᱨ ᱟᱭᱢᱟ ᱞᱮᱠᱟᱱᱟᱜ ᱚᱱᱠᱟ ᱜᱮ ᱜᱚᱞᱯᱚ ᱟᱨᱦᱚᱸ ᱠᱚᱲᱟ ᱠᱚ ᱦᱮᱱᱟᱜ ᱠᱚ ᱛᱟᱞᱮᱭᱟ, ᱩᱱᱠᱩ ᱠᱚ ᱞᱟᱹᱭ ᱫᱟᱲᱮᱭᱟᱜᱼᱟ ᱟᱥᱚᱞ ᱥᱮᱫ ᱫᱚ, ᱞᱟᱦᱟ ᱥᱮᱫ ᱫᱚ᱾ ᱟᱪᱪᱷᱟ, ᱦᱚᱸᱜᱼᱚᱭ ᱯᱮ ᱫᱩᱯᱲᱩᱵ ᱯᱮ ᱩᱨᱟᱢ ᱠᱮᱫ ᱥᱮ ᱱᱚᱰᱮ ᱯᱮ ᱫᱩᱲᱩᱵ ᱠᱟᱱ, ᱱᱚᱣᱟ ᱫᱚ ᱪᱮᱫ ᱟᱹᱛᱩ ᱠᱟᱱᱟ? ᱱᱚᱣᱟ ᱫᱚ ᱵᱷᱮᱴᱟᱛᱚᱞᱟ ᱟᱹᱛᱩ ᱠᱟᱱᱟ, ᱯᱚᱧᱪᱟᱭᱮᱛ ᱦᱚᱸ ᱠᱟᱱ ᱜᱮᱭᱟ ᱢᱤᱫᱴᱮᱱ᱾ ᱦᱮᱸ᱾ ᱟᱨ ᱱᱚᱣᱟ ᱫᱚ ᱢᱚᱦᱮᱥᱯᱩᱨ ᱵᱤᱫᱷᱟᱱ ᱥᱚᱵᱷᱟ ᱴᱚᱴᱷᱟ ᱨᱮᱜᱮ ᱯᱟᱲᱟᱜ ᱠᱟᱱᱟ? ᱦᱮᱸ᱾ ᱟᱪᱪᱷᱟ, ᱱᱚᱰᱮ ᱚᱠᱟ ᱚᱠᱟ ᱨᱮᱱ ᱠᱚᱲᱟ ᱯᱮ ᱦᱮᱡ ᱠᱟᱱᱟ? ᱱᱚᱰᱮ ᱫᱚ ᱟᱞᱮ ᱫᱚ ᱯᱮᱭᱟ ᱯᱚᱧᱪᱟᱭᱮᱛ ᱨᱮᱱ ᱠᱚᱲᱟ ᱠᱚᱞᱮ ᱦᱮᱱᱟᱜ ᱞᱮᱭᱟ᱾ ᱪᱮᱫ ᱪᱮᱫ ᱯᱚᱧᱪᱟᱭᱮᱛ? ᱢᱤᱫᱴᱮᱱ ᱦᱩᱭᱱᱟ ᱱᱚᱰᱮ ᱜᱮ ᱵᱷᱮᱴᱟᱛᱚᱞᱟ ᱯᱚᱧᱪᱟᱭᱮᱛ, ᱠᱷᱟᱸᱯᱩᱨ ᱯᱚᱧᱪᱟᱭᱮᱛ ᱟᱨ ᱟᱹᱥᱠᱟᱱᱫᱟ ᱯᱚᱧᱪᱟᱭᱮᱛ᱾ ᱟᱪᱪᱷᱟ, ᱟᱭᱢᱟ ᱥᱟᱨᱦᱟᱣ ᱱᱚᱰᱮ ᱞᱟᱹᱭ ᱠᱮᱫᱟ᱾ ᱟᱪᱪᱷᱟ, ᱱᱚᱛᱮ ᱨᱮ ᱟᱨᱦᱚᱸ ᱠᱚᱲᱟ ᱠᱚ ᱢᱮᱱᱟᱜ ᱠᱚᱣᱟ᱾ ᱟᱪᱪᱷᱟ ᱫᱟᱫᱟ, ᱟᱢ ᱱᱚᱰᱮ ᱞᱟᱹᱭ ᱢᱮᱥᱮ, ᱟᱢ ᱱᱚᱰᱮᱢ ᱦᱮᱡ ᱠᱟᱱᱟ, ᱪᱮᱫ ᱢᱮᱱ ᱠᱟᱛᱮᱢ ᱦᱮᱡ ᱠᱟᱱᱟ? ᱱᱚᱰᱮ ᱪᱮᱫ ᱯᱮ ᱜᱚᱴᱟ ᱠᱮᱫᱟ? ᱩᱱᱤ ᱢᱟᱭ ᱞᱟᱹᱭ ᱵᱟᱲᱟ ᱠᱮᱫ ᱚᱱᱮ ᱚᱱᱠᱟ, ᱟᱨ ᱟᱢᱟᱜ ᱢᱚᱪᱟᱛᱮ᱾ ᱦᱮᱸ, ᱡᱚᱛᱚ ᱠᱷᱚᱱ ᱢᱟᱲᱟᱝ ᱨᱮ ᱵᱟᱹᱵᱩᱫᱷᱚᱱ ᱵᱟᱹᱵᱩ, ᱟᱢᱤᱧ ᱥᱟᱨᱦᱟᱣᱮᱫ ᱢᱮᱭᱟ ᱡᱮ ᱟᱢ ᱛᱤᱦᱤᱧ ᱟᱢᱟᱜ ᱪᱮᱱᱮᱞ ᱢᱟᱫᱽᱫᱷᱚᱢ ᱛᱮ ᱟᱞᱮᱭᱟᱜ ᱜᱟᱞᱢᱟᱨᱟᱣ ᱞᱟᱦᱟ ᱥᱮᱫ ᱮᱢ ᱞᱟᱦᱟᱭᱮᱫ ᱛᱟᱞᱮᱭᱟ᱾ ᱛᱚᱵᱮ ᱛᱤᱦᱤᱧ ᱟᱢ, ᱟᱞᱮ ᱫᱚ ᱱᱚᱰᱮ ᱱᱚᱣᱟ ᱞᱟᱹᱜᱤᱫ ᱞᱮ ᱦᱮᱡ ᱠᱟᱱᱟ ᱡᱮ ᱥᱟᱹᱨᱤᱜᱮ ᱧᱮᱞ ᱢᱮ, ᱵᱚᱞᱮ ᱛᱤᱦᱤᱧ ᱟᱵᱚᱣᱟᱜ ᱡᱟᱦᱟᱸ ᱯᱚᱨᱚᱵᱽ ᱠᱟᱱ, ᱢᱟᱨᱟᱝ ᱯᱚᱨᱚᱵᱽ ᱞᱮᱠᱟᱛᱮᱢ ᱧᱮᱞ ᱠᱮᱭᱟ, ᱥᱮᱴᱮᱨ ᱠᱟᱱᱟ ᱞᱳᱠᱥᱚᱵᱷᱟ ᱪᱩᱱᱟᱣ᱾ ᱟᱫᱚ ᱱᱚᱣᱟ ᱨᱮᱫᱚ ᱟᱞᱮ ᱫᱚ ᱢᱤᱫᱴᱮᱡ ᱫᱚ ᱠᱟᱱᱟᱞᱮ ᱥᱟᱯᱷᱟ ᱥᱟᱹᱯᱷᱤ ᱥᱤᱫᱷᱟᱹ ᱛᱮ ᱞᱚᱵᱤᱱ ᱵᱟᱵᱟ ᱨᱮᱱ ᱥᱚᱢᱚᱨᱛᱷᱚᱠ ᱠᱚ᱾ ᱦᱮᱸ᱾ ᱴᱷᱤᱠ? ᱠᱩᱞᱤ ᱫᱟᱲᱮ ᱠᱤᱧᱟᱹᱢ ᱟᱢ, ᱞᱚᱵᱤᱱ ᱵᱟᱵᱟ ᱜᱮ ᱪᱮᱫᱟᱜ ᱯᱮ ᱥᱚᱢᱚᱨᱛᱷᱚᱱᱟᱭ ᱠᱟᱱᱟ? ᱟᱪᱪᱷᱟ, ᱪᱮᱫᱟᱜ ᱯᱮ ᱥᱚᱢᱚᱨᱛᱷᱚᱱᱟᱭ ᱠᱟᱱᱟ ᱞᱚᱵᱤᱱ ᱵᱟᱵᱟ? ᱦᱮᱸ, ᱞᱚᱵᱤᱱ ᱵᱟᱵᱟ ᱫᱚ ᱱᱚᱣᱟ ᱤᱭᱟᱹ ᱛᱮᱞᱮ ᱥᱚᱢᱚᱨᱛᱷᱚᱱᱟᱭ ᱠᱟᱱᱟ ᱡᱮ ᱱᱚᱣᱟ ᱨᱟᱡᱽᱢᱚᱦᱚᱞ ᱞᱳᱠᱥᱚᱵᱷᱟ ᱫᱚ ᱟᱨᱚᱠᱪᱷᱚᱱ ᱥᱤᱴ ᱠᱟᱱᱟ᱾ ᱱᱚᱰᱮ ᱠᱷᱚᱡ ᱫᱚ ᱟᱹᱫᱤᱵᱟᱹᱥᱤ ᱜᱮ ᱠᱮᱱᱰᱤᱰᱮᱴ ᱠᱚ ᱦᱩᱭ ᱫᱟᱲᱮᱭᱟᱜᱼᱟ᱾ ᱱᱚᱣᱟ ᱢᱟ ᱟᱢ ᱦᱚᱸ ᱵᱷᱟᱞᱮ ᱵᱷᱟᱵᱛᱮᱢ ᱵᱟᱲᱟᱭᱟ᱾ ᱦᱮᱸ᱾ ᱟᱫᱚ ᱤᱧ ᱫᱚᱧ ᱢᱮᱱ ᱠᱮᱭᱟ, ᱥᱮ ᱟᱢ ᱦᱚᱸᱢ ᱵᱟᱰᱟᱭ ᱜᱮᱭᱟ, ᱡᱮ ᱵᱚᱞᱮ ᱛᱤᱦᱤᱧ ᱟᱵᱚ ᱡᱟᱦᱟᱸᱭ ᱜᱮ ᱪᱩᱱᱟᱣ ᱠᱟᱛᱮ ᱵᱚᱱ ᱠᱩᱞᱮᱫ ᱠᱚ, ᱡᱮ ᱟᱵᱚ ᱱᱚᱣᱟ ᱩᱱᱟᱹᱜ ᱛᱟᱭᱚᱢ ᱟᱠᱟᱱ ᱪᱷᱮᱛᱨᱚ ᱨᱮ ᱧᱮᱞ ᱠᱮᱭᱟᱢ, ᱟᱨᱦᱚᱸᱢ ᱧᱮᱞ ᱠᱮᱭᱟ ᱵᱚᱞᱮ ᱨᱟᱡᱽᱢᱚᱦᱚᱞ ᱫᱚ ᱟᱹᱰᱤ ᱛᱟᱭᱚᱢ ᱜᱮᱭᱟ᱾ ᱵᱚᱞᱮ ᱟᱹᱰᱤ ᱨᱮᱸᱜᱮᱡ ᱱᱟᱪᱟᱨ ᱦᱚᱲ ᱢᱮᱱᱟᱜ ᱵᱚᱱᱟ, ᱟᱹᱰᱤ ᱛᱟᱭᱚᱢ ᱜᱮᱭᱟ ᱵᱚᱱ ᱟᱨ ᱟᱨ ᱪᱷᱮᱛᱨᱚ ᱠᱷᱚᱡ᱾ ᱟᱫᱚ ᱚᱱᱟ ᱤᱭᱟᱹᱛᱮ ᱱᱩᱠᱩ ᱛᱤᱦᱤᱧ ᱦᱟᱹᱵᱤᱡ ᱪᱮᱫ ᱜᱮ ᱵᱟᱠᱚ ᱜᱚᱲᱚᱜ ᱠᱟᱱᱟ ᱵᱮᱴᱟ᱾ ᱦᱮᱸ᱾ ᱵᱚᱞᱮ ᱱᱚᱣᱟ ᱫᱚ ᱫᱩᱠ ᱨᱮᱱᱟᱜ ᱠᱟᱛᱷᱟ ᱠᱟᱱᱟ, ᱞᱟᱦᱟ ᱠᱷᱚᱡ ᱜᱮ᱾ ᱵᱚᱞᱮ ᱟᱹᱰᱤ ᱫᱤᱱ ᱧᱚᱜ ᱠᱷᱚᱡ ᱜᱮ ᱦᱩᱫᱤᱥᱚᱜ ᱠᱟᱱ ᱛᱟᱦᱮᱸᱫ, ᱵᱚᱞᱮ ᱛᱤᱥᱨᱟ ᱵᱤᱠᱚᱞᱯ ᱪᱤᱠᱟᱛᱮ ᱦᱩᱭᱩᱜᱼᱟ? ᱢᱟᱱᱮ ᱚᱠᱚᱭ ᱠᱚ ᱵᱟᱠᱚ ᱜᱚᱲᱚᱜ ᱠᱟᱱᱟ? ᱥᱟᱯᱷᱟ ᱛᱮ ᱡᱮᱮᱢᱮᱢ ᱨᱮᱱ, ᱡᱮᱮᱢᱮᱢ ᱨᱮᱱ᱾ ᱵᱤᱡᱮᱯᱤ ᱨᱮᱱ᱾ ᱟᱢ ᱱᱩᱠᱩ ᱫᱚ ᱵᱟᱱᱟᱨ ᱜᱮ ᱵᱟᱠᱚ ᱜᱚᱲᱚᱜ ᱠᱟᱱᱟ᱾ ᱦᱮᱸ᱾ ᱱᱚᱣᱟ ᱫᱚ ᱥᱟᱯᱷᱟ ᱜᱮᱭᱟ᱾ ᱵᱚᱞᱮ 10 ᱥᱟᱞᱮ ᱨᱟᱡᱽ ᱠᱮᱫᱟ ᱵᱤᱡᱚᱭ ᱦᱟᱸᱥᱫᱟ᱾ ᱵᱤᱡᱚᱭ ᱦᱟᱸᱥᱫᱟ᱾ ᱢᱚᱦᱮᱥᱯᱩᱨ ᱨᱮᱦᱚᱸ ᱢᱮᱱᱟᱭᱟ ᱥᱴᱤᱯᱷᱟᱱ ᱢᱟᱨᱟᱱᱰᱤ᱾ ᱟᱫᱚ ᱱᱚᱣᱟ ᱠᱚ ᱢᱮᱱᱫᱟ ᱠᱮᱱᱫᱨᱚ ᱥᱚᱨᱠᱟᱨ ᱱᱚᱰᱮ ᱵᱟᱭ ᱤᱭᱟᱹ ᱦᱚᱪᱚᱣᱟᱞᱮ ᱠᱟᱱᱟ, ᱵᱤᱡᱚᱭ ᱦᱟᱸᱥᱫᱟ ᱱᱚᱣᱟᱭ ᱢᱮᱱᱫᱟ᱾ ᱵᱚᱞᱮ ᱠᱮᱱᱫᱨᱚ ᱥᱚᱨᱠᱟᱨ ᱵᱟᱭ ᱪᱤᱠᱟ ᱦᱚᱪᱚ ᱠᱚ ᱠᱟᱱᱟ? ᱵᱟᱭ ᱠᱟᱹᱢᱤ ᱦᱚᱪᱚ ᱟᱠᱚ ᱠᱟᱱᱟ᱾ ᱠᱮᱱᱫᱨᱚ ᱥᱚᱨᱠᱟᱨ ᱵᱟᱭ ᱠᱟᱹᱢᱤ ᱦᱚᱪᱚ ᱠᱚ ᱠᱟᱱᱟ᱾ ᱦᱮᱸ, ᱵᱚᱞᱮ ᱵᱤᱡᱚᱭ ᱦᱟᱸᱥᱫᱟ ᱚᱱᱠᱟ ᱠᱚ ᱟᱫᱚ ᱢᱮᱱᱫᱟ᱾ ᱴᱷᱤᱠ ᱜᱮᱭᱟ, ᱟᱢ ᱠᱮᱱᱫᱨᱚ ᱥᱚᱨᱠᱟᱨ ᱵᱟᱭ ᱠᱟᱹᱢᱤ ᱦᱚᱪᱚ ᱠᱟᱱᱟ, ᱚᱱᱟᱧ ᱢᱟᱱᱟᱣ ᱵᱟᱛᱟᱣᱮᱫ ᱠᱟᱱᱟ᱾ ᱢᱮᱱᱠᱷᱟᱱ ᱟᱢᱮᱢ ᱨᱚᱲᱮᱫ ᱠᱟᱱᱟ, ᱯᱟᱹᱦᱤᱞ ᱚᱱᱟ ᱞᱟᱹᱭ ᱢᱮ᱾ ᱟᱢ ᱫᱚ ᱟᱢᱟᱜ ᱠᱚᱭ ᱫᱚ ᱫᱚᱦᱚᱭ ᱛᱟᱢ ᱦᱳ᱾ ᱛᱮᱦᱮᱧ ᱫᱚ ᱚᱱᱠᱟᱱ ᱡᱤᱱᱤᱥ ᱵᱟᱝ ᱠᱟᱱᱟ, ᱥᱳᱥᱟᱞ ᱢᱤᱰᱤᱭᱟ ᱡᱟᱢᱟᱱᱟ ᱠᱟᱱᱟ, ᱢᱤᱫᱴᱮᱡ ᱠᱟᱛᱷᱟ ᱦᱚᱸ ᱵᱟᱝ ᱩᱠᱩᱣᱟ᱾ ᱟᱢ ᱞᱟᱦᱟ ᱠᱚᱭ ᱞᱮᱢ, ᱠᱚᱭ ᱠᱟᱛᱮ ᱵᱟᱠᱚ ᱮᱢᱟᱢᱟ᱾ ᱡᱮᱥᱮ ᱞᱩᱵᱤᱱ ᱵᱟᱵᱟ, ᱞᱩᱵᱤᱱ ᱵᱟᱵᱟ ᱪᱤᱠᱟᱹᱛᱮ ᱵᱷᱟᱭᱨᱟᱞᱚᱜ ᱠᱟᱱᱟ? ᱡᱟᱦᱟᱸᱴᱟᱜ ᱡᱤᱱᱤᱥ ᱱᱤᱭᱳᱡᱚᱱ ᱱᱤᱛᱤ ᱠᱷᱚᱡᱚᱜ ᱠᱟᱱᱟ, ᱥᱛᱷᱟᱱᱤᱭᱚ ᱱᱤᱛᱤ ᱠᱷᱚᱡᱚᱜ ᱠᱟᱱᱟ, ᱯᱤ ᱯᱤᱥᱟ ᱥᱚᱠᱛᱤ ᱛᱮ ᱞᱟᱹᱜᱩᱭ ᱠᱷᱚᱡᱚᱜ ᱠᱟᱱᱟ᱾ ᱟᱨ ᱚᱱᱠᱟ ᱟᱭᱢᱟ ᱟᱭᱢᱟ ᱰᱤᱢᱟᱱᱰ ᱢᱮᱱᱟᱜᱼᱟ᱾ ᱢᱮᱱᱠᱷᱟᱱ ᱩᱱᱤᱭᱟᱜ ᱵᱷᱟᱭᱨᱟᱞᱚᱜ ᱠᱟᱱᱟ ᱟᱨ ᱟᱢᱟᱜ ᱫᱚ ᱪᱮᱫᱟᱜ ᱩᱠᱩᱜ ᱠᱟᱱᱟ? ᱟᱫᱚ ᱚᱱᱟ ᱤᱭᱟᱹᱛᱮ ᱤᱧ ᱢᱮᱱᱮᱫ ᱠᱟᱱᱟ, ᱵᱟᱝ, ᱱᱩᱭ ᱫᱚᱭ ᱮᱲᱮᱭᱮᱫ ᱞᱮᱭᱟ᱾ ᱦᱮᱸ, ᱩᱱᱤ ᱮᱲᱮᱭᱮᱫ ᱞᱮᱭᱟ᱾ ᱞᱩᱵᱤᱱ ᱵᱟᱵᱟ ᱜᱮ ᱟᱞᱮ ᱥᱟᱢᱟᱝ ᱨᱮ ᱥᱟᱹᱨᱤ ᱦᱚᱲ ᱞᱮᱠᱟ ᱛᱮᱞᱮ ᱧᱮᱞ ᱧᱟᱢᱮ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱟᱭᱢᱟ ᱠᱟᱛᱷᱟᱢ ᱞᱟᱹᱭ ᱠᱮᱫᱟ᱾ ᱟᱨᱦᱚᱸ ᱢᱤᱫᱴᱮᱡ ᱱᱚᱛᱮ ᱨᱮ ᱢᱮᱱᱟᱭᱟ, ᱱᱩᱭ ᱫᱟ ᱦᱚᱸ ᱛᱷᱚᱲᱟ ᱢᱤᱫ ᱵᱟᱨ ᱠᱟᱛᱷᱟ ᱨᱚᱲ ᱦᱚᱪᱚᱭᱮᱭᱟ᱾ ᱟᱪᱪᱷᱟ ᱫᱟ, ᱦᱚᱸᱜᱼᱚᱭ ᱱᱚᱰᱮ ᱚᱠᱟ ᱵᱩᱛᱷ ᱠᱚᱢᱤᱴᱤ ᱯᱮ ᱵᱮᱱᱟᱣ ᱠᱮᱫᱟ ᱟᱨ ᱱᱚᱰᱮ ᱚᱠᱚᱭ ᱞᱚᱵᱤᱱ ᱵᱟᱵᱟ ᱱᱩᱭ ᱯᱮ ᱥᱟᱯᱳᱨᱴ ᱟᱭ ᱠᱟᱱᱟ, ᱱᱩᱭ ᱡᱤᱛᱟᱹᱣ ᱞᱟᱹᱜᱤᱫ ᱡᱳᱨᱥᱳᱨ ᱯᱮ ᱞᱟᱜᱟᱣ ᱠᱟᱱᱟ᱾ ᱟᱨ ᱱᱚᱝᱠᱟᱛᱮ ᱟᱭᱢᱟ ᱦᱚᱲ ᱠᱚ ᱢᱮᱱᱫᱟ ᱡᱮ ᱞᱚᱵᱤᱱ ᱫᱚ ᱵᱤᱡᱮᱯᱤ ᱥᱚᱸᱜᱮᱭ ᱡᱚᱲᱟᱣ ᱠᱟᱱᱟ᱾ ᱟᱫᱚ ᱱᱚᱣᱟ ᱨᱮ ᱪᱮᱫ ᱮᱢ ᱢᱮᱱᱫᱟ? ᱥᱟᱹᱨᱤᱜᱮ ᱞᱚᱵᱤᱱ ᱵᱤᱡᱮᱯᱤ ᱥᱟᱶ ᱮ ᱡᱚᱲᱟᱣ ᱠᱟᱱᱟ? ᱚᱠᱚᱭ ᱢᱮᱱᱫᱟ ᱚᱱᱠᱟ ᱫᱚ? ᱟᱭᱢᱟ ᱩᱱᱠᱩ ᱠᱚ ᱢᱮᱱᱫᱟ ᱦᱚᱲ ᱠᱚ, ᱱᱚᱣᱟ ᱵᱷᱤᱰᱤᱭᱳ ᱨᱮᱦᱚᱸ ᱚᱠᱟ ᱠᱚᱢᱮᱱᱴ ᱥᱮᱠᱥᱚᱱ ᱨᱮᱠᱚ ᱠᱚᱢᱮᱱᱴ ᱮᱫ ᱠᱟᱱᱟ᱾ ᱵᱚᱞᱮ ᱞᱳᱠᱛᱟᱱᱛᱨᱤᱠ ᱵᱮᱵᱚᱥᱛᱷᱟ ᱨᱮ ᱡᱟᱦᱟᱸᱭ ᱜᱮ, ᱟᱭᱢᱟ ᱦᱚᱲ ᱡᱟᱹᱱᱤᱡ ᱠᱚ ᱢᱮᱱᱫᱟ ᱵᱷᱳᱴ ᱠᱟᱴᱣᱟ ᱠᱟᱱᱟᱭ, ᱛᱚ ᱞᱳᱠᱛᱟᱱᱛᱨᱤᱠ ᱵᱮᱵᱚᱥᱛᱷᱟ ᱨᱮ ᱚᱠᱚᱭ ᱦᱚᱸ ᱵᱷᱳᱴ ᱠᱟᱴᱣᱟ ᱫᱚᱠᱚ ᱵᱟᱝ ᱠᱟᱱᱟ᱾ ᱱᱚᱣᱟ ᱫᱚ ᱩᱱᱠᱩ ᱠᱚ ᱨᱚᱲᱟ ᱚᱠᱚᱭ ᱫᱚ ᱞᱚᱵᱤᱱ ᱵᱟᱵᱟ ᱥᱚᱸᱜᱮ ᱵᱚᱛᱚᱨ ᱢᱮᱱᱟᱜ ᱛᱟᱠᱚᱣᱟ᱾ ᱡᱟᱦᱟᱸᱭ ᱫᱚ ᱡᱮᱮᱢᱮᱢ ᱨᱮᱱ ᱠᱟᱱ ᱠᱚ, ᱡᱮᱮᱢᱮᱢ ᱨᱮᱱ ᱫᱚᱠᱚ ᱢᱮᱱᱟ ᱵᱤᱡᱮᱯᱤ ᱥᱮᱫ ᱠᱷᱚᱡ ᱥᱟᱯᱳᱨᱴ ᱮ ᱧᱟᱢ ᱮᱫᱟ, ᱚᱱᱟᱛᱮ ᱛᱤᱸᱜᱩ ᱟᱠᱟᱱᱟ᱾ ᱵᱤᱡᱮᱯᱤ ᱨᱮᱱ ᱫᱚᱠᱚ ᱢᱮᱱᱟ ᱡᱮᱮᱢᱮᱢ ᱥᱮᱫ ᱠᱷᱚᱡ ᱠᱚ ᱛᱤᱸᱜᱩ ᱟᱠᱟᱫᱮᱭᱟ᱾ ᱛᱚ ᱱᱚᱣᱟ ᱫᱚ ᱞᱳᱠᱛᱟᱱᱛᱨᱤᱠ ᱵᱮᱵᱚᱥᱛᱷᱟ ᱨᱮᱫᱚ ᱱᱚᱣᱟ ᱫᱚ ᱯᱷᱟᱞᱛᱩ ᱠᱟᱛᱷᱟ ᱠᱟᱱᱟ᱾ ᱞᱳᱠᱛᱟᱱᱛᱨᱤᱠ ᱵᱮᱵᱚᱥᱛᱷᱟ ᱨᱮᱫᱚ ᱵᱚᱱᱚᱫᱚᱞ ᱨᱮᱭᱟᱜ ᱥᱚᱢᱚᱭ ᱧᱟᱢᱚᱜᱼᱟ 5 ᱵᱚᱪᱷᱚᱨ ᱵᱟᱫ᱾ ᱟᱨ ᱱᱚᱰᱮ ᱫᱚ ᱥᱣᱟᱵᱷᱟᱵᱤᱠ ᱠᱟᱱᱟ, ᱨᱟᱡᱽᱢᱚᱦᱚᱞ ᱪᱷᱮᱛᱨᱚ ᱨᱮᱫᱚ ᱟᱜᱼᱥᱟᱨ, ᱚᱠᱟ ᱫᱚ ᱟᱵᱚᱣᱟᱜ ᱵᱚᱱ ᱢᱮᱱ, ᱟᱨ ᱩᱯᱟᱹᱞ ᱵᱟᱦᱟ, ᱱᱤᱠᱤᱱ ᱜᱮ ᱴᱚᱯ ᱨᱮᱠᱤᱱ ᱛᱟᱦᱮᱸ ᱵᱟᱲᱟᱜᱼᱟ᱾ ᱟᱨ ᱱᱚᱰᱮ ᱫᱚ ᱮᱥᱴᱤ ᱵᱚᱦᱩᱞ ᱪᱷᱮᱛᱨᱚ ᱠᱟᱱᱛᱮ ᱱᱚᱰᱮ ᱫᱚ ᱢᱟᱭᱤᱱᱰ ᱥᱮᱴ ᱢᱮᱱᱟᱜᱼᱟ ᱡᱮ ᱟᱵᱚᱣᱟᱜ ᱜᱮ, ᱟᱵᱚᱣᱟᱜ ᱢᱚᱛᱞᱚᱵ ᱟᱜᱼᱥᱟᱨ ᱪᱷᱟᱯᱟ ᱜᱮ᱾ ᱟᱫᱚ ᱢᱮᱱᱠᱷᱟᱱ ᱢᱚᱡᱽᱵᱩᱨᱤ ᱨᱮᱦᱚᱸ ᱚᱱᱟ ᱦᱩᱭᱩᱜ ᱠᱟᱱ ᱛᱟᱦᱮᱱᱟ, ᱵᱤᱡᱮᱯᱤ ᱠᱷᱚᱡ ᱢᱚᱡᱽᱵᱩᱨ ᱤᱭᱟᱹ ᱛᱮᱠᱚ ᱵᱟᱠᱚ ᱠᱩᱥᱤᱜ ᱨᱮᱦᱚᱸ ᱢᱚᱡᱽᱵᱩᱨ ᱨᱮ ᱮᱢᱚᱜ ᱦᱩᱭᱩᱜ ᱠᱟᱱ ᱛᱟᱦᱮᱱᱟ, ᱚᱱᱠᱟᱱ ᱛᱟᱜᱽᱲᱟ ᱵᱤᱠᱚᱞᱯ ᱵᱟᱝ ᱧᱟᱢᱚᱜ ᱠᱟᱱ ᱛᱟᱦᱮᱱ ᱛᱮ᱾ ᱢᱮᱱᱠᱷᱟᱱ ᱱᱤᱛᱚᱜ ᱫᱚ ᱢᱤᱫᱴᱮᱱ ᱵᱤᱠᱚᱞᱯ ᱞᱮ ᱧᱮᱞ ᱧᱟᱢ ᱮᱫᱟ, ᱛᱟᱜᱽᱲᱟ ᱵᱤᱠᱚᱞᱯ᱾ ᱛᱚ ᱚᱱᱟᱛᱮ ᱚᱱᱟ ᱵᱟᱪᱷᱟᱣ ᱨᱮᱭᱟᱜ ᱞᱮ ᱠᱩᱨᱩᱢᱩᱴᱩ ᱠᱟᱫᱟ ᱱᱤᱭᱟᱹ ᱫᱚᱢ ᱫᱚ᱾ ᱛᱤᱱᱟᱹᱜ ᱫᱤᱱ ᱱᱚᱣᱟ ᱢᱚᱡᱽᱵᱩᱨ ᱨᱮᱞᱮ ᱛᱟᱦᱮᱱᱟ? ᱦᱮᱸ᱾ ᱛᱚ ᱚᱱᱟᱛᱮ ᱱᱤᱭᱟᱹ ᱫᱚᱢ ᱫᱚ ᱵᱟᱝ, ᱞᱚᱵᱤᱱ ᱵᱟᱵᱟ ᱱᱚᱰᱮᱱᱟᱜ ᱦᱚᱠ ᱚᱫᱷᱤᱠᱟᱨ ᱨᱮᱭᱟᱜ ᱨᱚᱲ ᱮᱫᱟ ᱠᱚᱢ ᱥᱮ ᱠᱚᱢ᱾ ᱟᱨ ᱡᱮᱮᱢᱮᱢ ᱫᱚ ᱟᱭᱢᱟ ᱵᱚᱪᱷᱚᱨ ᱠᱷᱚᱱ ᱱᱩᱱᱟᱹᱜ, ᱱᱤᱛᱚᱜ ᱢᱟ ᱩᱱᱠᱩ ᱨᱮᱱ ᱱᱮᱛᱟ ᱠᱚᱦᱚᱸ ᱟᱭᱢᱟ ᱞᱚᱴ ᱜᱚᱴ ᱦᱟᱱᱟ ᱠᱚᱨᱮ ᱱᱤᱛᱚᱜ ᱟᱭᱢᱟ ᱫᱩᱥᱤ ᱨᱮᱠᱚ ᱧᱮᱞ ᱧᱟᱢᱚᱜ ᱠᱟᱱᱛᱮ ᱢᱚᱱᱮ ᱫᱚ ᱟᱹᱲᱤᱥ ᱠᱟᱱᱟ᱾ ᱚᱱᱟᱛᱮ ᱱᱤᱛ ᱫᱚ ᱚᱱᱟ ᱛᱮᱥᱨᱟ ᱵᱤᱠᱚᱞᱯ ᱚᱠᱟ ᱞᱚᱵᱤᱱ ᱵᱟᱵᱟᱭ ᱩᱰᱩᱝ ᱠᱟᱱᱟ, ᱵᱚᱞᱮ ᱛᱟᱜᱽᱲᱟ ᱧᱚᱜ ᱠᱮᱱᱰᱤᱰᱮᱴ, ᱚᱱᱟᱛᱮ ᱩᱱᱤ ᱜᱮ ᱱᱤᱭᱟᱹ ᱫᱚᱢ ᱫᱚ ᱵᱷᱟᱨᱤ ᱵᱷᱳᱴ ᱛᱮ ᱡᱤᱛᱠᱟᱹᱨ ᱨᱮᱭᱟᱜ ᱞᱮ ᱜᱚᱴᱟᱣ ᱠᱟᱫᱟ᱾ ᱟᱪᱪᱷᱟ, ᱞᱚᱵᱤᱱ ᱵᱟᱵᱟᱣᱟᱜ ᱫᱚ ᱪᱷᱟᱯᱟ ᱫᱚ ᱪᱮᱫ ᱪᱷᱟᱯᱟ ᱠᱟᱱ ᱛᱟᱭᱟ? ᱞᱚᱵᱤᱱ ᱵᱟᱵᱟᱣᱟᱜ ᱪᱷᱟᱯᱟ ᱫᱚ ᱠᱟᱱᱟ ᱠᱟᱹᱯᱪᱤ ᱪᱷᱟᱯᱟ, 13 ᱱᱚᱢᱵᱚᱨ ᱨᱮ ᱢᱮᱱᱟᱜᱼᱟ᱾ ᱟᱪᱪᱷᱟ᱾ ᱟᱫᱚ ᱴᱷᱤᱠ ᱜᱮᱭᱟ, ᱱᱚᱰᱮ ᱟᱭᱢᱟ ᱵᱟᱰᱟᱭ ᱠᱮᱫᱟ, ᱟᱨ ᱱᱚᱰᱮ ᱱᱚᱣᱟ ᱵᱟᱰᱟᱭ ᱠᱟᱛᱮᱫ ᱱᱚᱜᱼᱚᱭ ᱟᱨᱦᱚᱸ ᱱᱚᱛᱮ ᱠᱚᱲᱟ ᱠᱚ ᱢᱮᱱᱟᱜ ᱠᱚᱣᱟ, ᱟᱨ ᱚᱱᱠᱟ ᱥᱚᱢᱚᱭ ᱵᱟᱹᱱᱩᱜᱼᱟ, ᱟᱨ ᱚᱱᱟ ᱤᱭᱟᱹᱛᱮ ᱡᱟᱹᱥᱛᱤ ᱵᱟᱹᱧ ᱠᱩᱞᱤ ᱠᱚᱣᱟ᱾ ᱟᱨ ᱦᱚᱸᱜᱼᱚᱭ ᱡᱮ ᱚᱠᱟ ᱫᱚᱧ ᱠᱩᱞᱤ ᱠᱮᱫ ᱠᱚ, ᱱᱤᱭᱟᱹ ᱛᱮᱜᱮ ᱵᱩᱡᱷᱟᱹᱣ ᱮᱱᱟ, ᱱᱚᱰᱮ ᱫᱚ ᱚᱠᱚᱭ ᱞᱚᱵᱤᱱ ᱦᱮᱢᱵᱨᱚᱢ ᱱᱤᱨᱫᱚᱞᱤᱭᱟ ᱯᱨᱚᱛᱭᱟᱥᱤ, ᱱᱩᱭ ᱡᱟᱹᱥᱛᱤ ᱠᱷᱚᱱ ᱡᱟᱹᱥᱛᱤ ᱵᱷᱳᱴ ᱮᱢ ᱠᱟᱛᱮᱫ ᱡᱤᱛᱟᱹᱣ ᱨᱮᱭᱟᱜ ᱠᱚ ᱠᱩᱨᱩᱢᱩᱴᱩ ᱠᱮᱫᱟ᱾ ᱟᱨ ᱱᱚᱰᱮ ᱱᱚᱣᱟ ᱵᱩᱛᱷ ᱠᱚᱢᱤᱴᱤ ᱠᱚ ᱵᱮᱱᱟᱣ ᱠᱮᱫᱟ, ᱟᱨ ᱥᱟᱶᱛᱮ ᱟᱹᱛᱩ ᱟᱹᱛᱩ ᱠᱚ ᱯᱨᱚᱪᱟᱨᱟ ᱪᱮᱫ ᱞᱮᱠᱟᱛᱮ ᱱᱩᱭ ᱠᱚ ᱡᱤᱛᱟᱹᱣᱮᱭᱟ ᱟᱨ ᱱᱩᱭ ᱯᱚᱠᱷ ᱨᱮ ᱪᱮᱫ ᱞᱮᱠᱟᱛᱮ ᱵᱷᱳᱴ ᱠᱚ ᱮᱢ ᱦᱚᱪᱚ ᱠᱚᱣᱟ, ᱱᱚᱣᱟ ᱜᱮ ᱱᱩᱠᱩ ᱠᱚ ᱠᱟᱹᱢᱤᱭᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾